ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱱᱚᱜᱼᱚᱭ ᱥᱮᱛᱟᱜ ᱥᱮᱛᱟᱜ ᱨᱮ ᱜᱚᱝᱜᱷᱟ ᱦᱟᱞᱟᱝ ᱦᱮᱡ ᱦᱩᱭ ᱟᱠᱟᱱᱟ᱾ ᱟᱨ ᱯᱩᱨᱟᱹ ᱡᱟᱹᱯᱩᱫᱮᱜᱼᱟᱭ᱾ ᱛᱚ ᱪᱟᱛᱚᱢ ᱟᱛᱮᱱ ᱵᱷᱤᱰᱤᱭᱳ ᱵᱮᱱᱟᱣ ᱦᱩᱭᱩᱜ ᱠᱟᱱᱟ, ᱱᱚᱣᱟ ᱪᱟᱛᱚᱢ ᱩᱢᱩᱞ᱾ ᱛᱚ ᱪᱟᱛᱚᱢ ᱤᱧ ᱢᱤᱫ ᱦᱚᱲ ᱟᱨ ᱠᱮᱢᱨᱟᱭᱤᱡ ᱢᱤᱫ ᱦᱚᱲ, ᱠᱮᱢᱨᱟᱭᱤᱡ ᱢᱤᱫ ᱦᱚᱲ ᱢᱮᱱᱟᱜᱼᱟ, ᱵᱞᱚᱜ ᱵᱮᱱᱟᱣᱤᱡ ᱢᱤᱫ ᱦᱚᱲ᱾ ᱟᱨ ᱱᱚᱛᱮ ᱨᱮ ᱛᱟᱵᱚᱱ ᱡᱷᱤᱢᱨᱤ, ᱡᱷᱤᱢᱨᱤ ᱞᱟᱲᱟᱣᱮᱜᱼᱟ᱾ ᱟᱨ ᱡᱷᱤᱢᱨᱤ ᱦᱟᱹᱠᱩ ᱱᱟᱦᱟᱜ ᱞᱮ ᱜᱚᱡ ᱠᱚ ᱞᱟᱹᱜᱤᱫ᱾ ᱟᱨ ᱦᱟᱱᱛᱮ ᱨᱮ ᱥᱟᱨ ᱢᱮᱱᱟᱭᱟ, ᱩᱱᱤ ᱦᱚᱸ ᱪᱟᱛᱚᱢ ᱩᱢᱩᱞ ᱨᱮ᱾ ᱟᱨ ᱱᱚᱛᱮ ᱨᱮ ᱵᱟᱹᱵᱩ ᱢᱮᱱᱟᱭᱟ ᱱᱚᱰᱮ᱾ ᱡᱷᱤᱢᱨᱤ ᱛᱮ ᱱᱟᱦᱟᱜ ᱦᱟᱹᱠᱩ ᱜᱚᱡ ᱦᱩᱭᱩᱜ ᱞᱟᱹᱜᱤᱫ᱾ ᱟᱨ ᱚᱱᱛᱮ ᱨᱮ ᱫᱟᱭ ᱫᱚ ᱫᱷᱟᱨᱮ ᱫᱷᱟᱨᱮ ᱛᱮ ᱜᱚᱝᱜᱷᱟᱭ ᱧᱮᱞᱮᱫ ᱠᱚᱣᱟᱭ᱾ ᱛᱤᱱᱟᱹᱜ ᱮᱢ ᱧᱟᱢ ᱠᱮᱫ ᱠᱚᱣᱟ? ᱦᱤᱲᱤᱧ ᱠᱮᱜᱼᱟ ᱠᱚ ᱜᱚᱝᱜᱷᱟ ᱦᱚᱸ᱾ ᱵᱟᱠᱚ ᱚᱰᱚᱠᱚᱜ ᱠᱟᱱᱟ᱾ ᱟᱨ ᱱᱚᱜᱼᱚᱭ ᱱᱟᱦᱟᱜ ᱱᱚᱜᱼᱚᱭ ᱱᱚᱰᱮ ᱡᱷᱤᱢᱨᱤ ᱵᱚᱱ ᱚᱰᱟᱣ ᱟᱠᱟᱫᱼᱟ᱾ ᱟᱨ ᱱᱚᱛᱮ ᱠᱷᱚᱱᱟᱜ ᱱᱟᱦᱟᱜ ᱫᱟᱜ, ᱱᱚᱛᱮ ᱢᱟᱲᱟᱝ ᱥᱮᱱ ᱠᱷᱚᱱᱟᱜ᱾ ᱚᱠᱟ ᱥᱮᱱ ᱠᱷᱚᱱᱟᱜ? ᱦᱟᱱᱛᱮ ᱞᱟᱛᱟᱨ ᱥᱮᱱ ᱠᱷᱚᱱᱟᱜ᱾ ᱦᱮᱡ ᱧᱚᱜ ᱞᱮᱱ ᱢᱮ, ᱦᱮᱡ ᱧᱚᱜ ᱞᱮᱱ ᱢᱮ, ᱫᱮᱞᱟ᱾ ᱱᱚᱛᱮ ᱨᱟᱠᱟᱵ ᱢᱮ, ᱫᱮᱞᱟ, ᱞᱚᱦᱚᱫᱚᱜ ᱟᱹᱧ ᱱᱟᱦᱟᱜ᱾ ᱟᱨ ᱱᱟᱛᱮ ᱦᱤᱡᱩᱜ ᱢᱮ, ᱦᱤᱡᱩᱜ ᱢᱮ᱾ ᱳ ᱵᱟᱵᱟ ᱨᱮ, ᱱᱚᱜᱼᱚᱭ ᱪᱟᱛᱚᱢ ᱠᱚ ᱵᱟᱭ ᱴᱟᱨᱦᱟᱜ ᱠᱟᱱᱟ, ᱞᱚᱦᱚᱫ ᱪᱟᱵᱟᱜ ᱠᱟᱱᱟᱢ ᱦᱟᱸᱜ᱾ ᱛᱚ ᱵᱟᱹᱵᱩ ᱱᱚᱜᱼᱚᱭ ᱪᱷᱩᱴᱟᱹᱣ ᱟᱠᱟᱱᱟᱭ, ᱱᱚᱛᱮ ᱠᱷᱚᱱᱟᱜ ᱫᱟᱜ ᱮ ᱢᱚᱰᱷᱟ ᱟᱜ ᱠᱟᱱᱟᱭ᱾ ᱦᱟᱸᱰᱮ ᱱᱟᱦᱟᱜ ᱞᱟᱛᱟᱨ ᱨᱮ ᱦᱟᱱᱛᱮ ᱨᱮ ᱡᱷᱤᱢᱨᱤ ᱢᱮᱱᱟᱜᱼᱟ᱾ ᱛᱚ ᱱᱚᱜᱼᱚ ᱱᱚᱝᱠᱟ ᱢᱚᱰᱷᱟ ᱦᱩᱭᱩᱜ ᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱠᱷᱟᱱ ᱛᱤᱱᱟᱹᱜ ᱥᱚᱠᱛᱚ ᱯᱮᱨᱮᱡ ᱟᱠᱟᱱᱟ, ᱯᱩᱨᱟᱹ ᱦᱟᱱᱟ ᱵᱟᱹᱫᱽ ᱠᱷᱚᱱᱟᱜ ᱱᱟᱣᱟ ᱵᱟᱹᱫᱽ ᱚᱱᱠᱟ ᱞᱤᱸᱡᱤᱱ ᱠᱟᱱᱟ᱾ ᱩᱱᱟᱹᱜ ᱫᱟᱜ ᱨᱮᱫᱚ ᱜᱚᱝᱜᱷᱟ ᱵᱟᱠᱚ ᱧᱟᱢᱚᱜᱼᱟ᱾ ᱫᱟᱹᱭ ᱛᱤᱠᱤᱱ ᱫᱚ ᱠᱤᱱ ᱜᱚᱝᱜᱷᱟ ᱧᱟᱢ ᱠᱤᱱ ᱮᱦᱚᱵ ᱠᱮᱜᱼᱟ᱾ ᱟᱨ ᱚᱱᱮ ᱚᱱᱛᱮ ᱨᱮ ᱡᱟᱦᱟᱸ ᱵᱚᱱ ᱧᱮᱞ ᱫᱟᱲᱮᱭᱟᱠᱚ ᱠᱟᱱᱟ, ᱱᱩᱠᱩ ᱫᱚ ᱜᱩᱰᱩ ᱠᱚ ᱜᱚᱡᱮᱫ ᱠᱚᱣᱟ᱾ ᱱᱩᱠᱩ ᱛᱟᱨᱟᱝ᱾ ᱫᱟᱜ ᱡᱟᱹᱯᱩᱫ ᱨᱮ ᱵᱟᱝ ᱜᱟᱱᱚᱜ ᱠᱟᱱᱟ ᱠᱮᱢᱮᱨᱟ ᱥᱟᱵ᱾ ᱛᱚ ᱦᱳᱭ, ᱚᱸᱰᱮ ᱫᱚ ᱜᱩᱰᱩ ᱱᱟᱦᱟᱜ ᱠᱚ ᱴᱟᱰᱮᱭᱮᱫ ᱠᱚᱣᱟ ᱠᱚ᱾ ᱛᱚ ᱫᱟᱜ ᱡᱚᱦᱚᱜ ᱫᱚ ᱥᱩᱵᱤᱫᱷᱟ ᱟᱨ ᱜᱩᱰᱩ ᱴᱟᱰᱮ ᱠᱚ, ᱚᱱᱟ ᱠᱷᱟᱹᱛᱤᱨ ᱱᱟᱦᱟᱜ ᱫᱟᱜ ᱡᱟᱹᱯᱩᱫ ᱡᱟᱹᱯᱩᱫ ᱠᱚ ᱪᱷᱩᱴᱟᱹᱣ ᱠᱟᱱᱟ ᱚᱱᱮ ᱚᱱᱠᱟ᱾ ᱟᱨ ᱦᱩᱲᱩ ᱠᱚ ᱟᱹᱰᱤ ᱡᱳᱨ ᱠᱚ ᱡᱚᱢᱟ ᱥᱮ, ᱮᱱᱠᱷᱟᱱ ᱱᱤᱛᱚᱝ ᱡᱚᱦᱚᱜ ᱜᱮ ᱱᱚᱝᱠᱟ ᱠᱚ ᱴᱟᱰᱮ ᱠᱚᱣᱟ ᱥᱚᱢᱚᱭᱚᱜ ᱠᱷᱟᱱ ᱠᱚ᱾ ᱱᱟᱛᱮ ᱫᱟᱜ ᱫᱚ ᱱᱟᱛᱮ ᱪᱮᱛᱟᱱ ᱥᱮᱱ ᱠᱷᱚᱱᱟᱜ ᱦᱤᱡᱩᱜ ᱠᱟᱱᱟ᱾ ᱦᱟᱱᱛᱮ ᱱᱟᱛᱮ ᱦᱚᱸ ᱢᱩᱰᱩ ᱢᱮᱱᱟᱜᱼᱟ ᱵᱟᱱᱟᱨ ᱯᱟᱥᱴᱟ ᱛᱮ᱾ ᱛᱟᱦᱞᱮ ᱵᱩᱨᱩ ᱫᱤᱥᱚᱢ ᱫᱚ ᱱᱚᱜᱼᱚ ᱱᱚᱝᱠᱟ᱾ ᱟᱨ ᱦᱟᱱᱟ ᱡᱚᱡᱚᱢ ᱯᱟᱥᱴᱟ ᱞᱮᱸᱜᱟ ᱯᱟᱥᱴᱟ ᱵᱩᱨᱩ ᱱᱚᱜᱼᱚ ᱱᱚᱛᱮ ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱣᱟ ᱢᱤᱫᱴᱤᱡ ᱵᱩᱨᱩ, ᱱᱚᱣᱟ ᱫᱚ ᱯᱚᱴᱨᱟ ᱵᱩᱨᱩ ᱞᱮ ᱢᱮᱛᱟᱜᱼᱟ᱾ ᱟᱨ ᱱᱟᱦᱟᱜ ᱱᱟᱛᱮ ᱢᱤᱫᱴᱤᱡ ᱵᱩᱨᱩ, ᱱᱚᱣᱟ ᱫᱚ ᱵᱟᱭ ᱧᱮᱞ ᱴᱷᱤᱠᱟᱹᱜ ᱠᱟᱱᱟ, ᱫᱷᱩᱸᱜᱤᱭᱟᱹ ᱜᱮ ᱨᱟᱠᱟᱵ ᱠᱟᱱᱟ᱾ ᱛᱚ ᱚᱱᱟ ᱫᱚ ᱨᱟᱝᱲᱤ ᱵᱩᱨᱩ, ᱟᱨ ᱚᱱᱛᱮ ᱨᱮᱦᱚᱸ ᱢᱩᱰᱩ ᱢᱮᱱᱟᱜᱼᱟ ᱟᱨ ᱱᱚᱛᱮ ᱨᱮᱦᱚᱸ ᱢᱩᱰᱩ ᱢᱮᱱᱟᱜᱼᱟ᱾ ᱱᱚᱛᱮ ᱨᱮᱦᱚᱸ ᱚᱱᱟ ᱵᱩᱨᱩ ᱞᱟᱛᱟᱨ, ᱱᱚᱣᱟ ᱵᱩᱨᱩ ᱞᱟᱛᱟᱨ ᱚᱱᱠᱟ ᱢᱩᱰᱩ ᱢᱮᱱᱟᱜᱼᱟ ᱟᱨ ᱛᱟᱞᱟᱨᱮ ᱟᱹᱛᱩ ᱢᱮᱱᱟᱜᱼᱟ᱾ ᱛᱚ ᱱᱚᱜᱼᱚ ᱱᱚᱝᱠᱟ, ᱚᱱᱟ ᱠᱷᱟᱹᱛᱤᱨ ᱱᱚᱝᱠᱟ ᱫᱟᱜ ᱫᱚ ᱢᱩᱰᱩ ᱫᱟᱜ ᱛᱮ᱾ ᱫᱚᱦᱲᱟ ᱵᱚᱫᱚᱞ ᱠᱟᱜ ᱵᱤᱱ ᱛᱚᱵᱮ᱾ ᱱᱚᱰᱮ ᱠᱚᱜ ᱞᱮᱠᱟ ᱦᱚᱨᱦᱚ ᱦᱩᱭ ᱞᱮᱱ ᱛᱟᱦᱮᱱᱚᱜ ᱱᱚᱛᱮ ᱠᱷᱚᱱ᱾ ᱦᱮᱸ, ᱛᱚ ᱵᱟᱠᱚ ᱨᱟᱠᱟᱵ ᱫᱟᱲᱮᱭᱟᱜ ᱠᱟᱱᱟ᱾ ᱟᱫᱚ ᱫᱚᱦᱲᱟ ᱱᱟᱦᱟᱜ ᱵᱚᱱ ᱚᱰᱟᱣ ᱫᱚᱦᱲᱟᱭ ᱞᱟᱹᱜᱤᱫ ᱱᱚᱜ᱾ ᱜᱩᱲᱫᱟᱹᱣ ᱨᱩᱣᱟᱹᱲᱚᱜ ᱠᱟᱱᱟ, ᱟᱹᱛᱩ ᱨᱩᱣᱟᱹᱲᱚᱜ ᱠᱟᱱᱟ ᱠᱚ, ᱵᱟᱠᱚ ᱫᱮᱡ ᱫᱟᱲᱮᱭᱟᱜ ᱠᱟᱱᱟ, ᱰᱷᱮᱨ ᱫᱟᱲᱟᱝ ᱮᱱᱟ᱾ ᱛᱚ ᱫᱚᱦᱲᱟ ᱟᱨᱦᱚᱸ ᱵᱚᱫᱚᱞ ᱦᱩᱭᱩᱜ ᱞᱟᱹᱜᱤᱫ ᱱᱚᱜ᱾ ᱢᱟᱦᱫᱟ ᱵᱩᱨᱩ ᱫᱟᱲᱟᱝ᱾ ᱵᱚᱫᱚᱞ ᱠᱟᱜ ᱵᱤᱱ ᱛᱚᱵᱮ ᱫᱚ᱾ ᱛᱚ ᱨᱟᱠᱟᱵ ᱠᱚ ᱮᱦᱚᱵ ᱠᱮᱜᱼᱟ ᱩᱱᱠᱩ, ᱟᱫᱚ ᱩᱱᱟᱹᱜ ᱥᱟᱺᱜᱤᱧ ᱠᱷᱚᱱᱟᱜ ᱵᱟᱠᱚ ᱧᱮᱞ ᱴᱷᱤᱠᱟᱹᱜ ᱠᱟᱱᱟ᱾ ᱛᱚ ᱦᱩᱰᱤᱧ ᱦᱩᱰᱤᱧ ᱫᱷᱟᱨᱟ ᱜᱮᱭᱟ ᱥᱮ ᱠᱚ, ᱯᱩᱴᱷᱤ ᱦᱟᱹᱠᱩ ᱟᱨ ᱛᱤᱱᱟᱹᱜ ᱠᱚ ᱥᱮᱬᱟ ᱠᱚ ᱛᱟᱦᱮᱸ ᱠᱚᱜᱼᱟ ᱠᱚ, ᱛᱚ ᱵᱟᱠᱚ ᱧᱮᱞ ᱴᱷᱤᱠᱟᱹᱜ ᱠᱟᱱᱟ᱾ ᱛᱚ ᱱᱚᱜᱼᱚᱭ ᱱᱤᱛᱚᱝ ᱜᱮ ᱱᱟᱦᱟᱜ ᱨᱟᱠᱟᱵ ᱠᱚ ᱮᱦᱚᱵ ᱠᱮᱜᱼᱟ᱾ ᱟᱨ ᱛᱟᱺᱜᱤ ᱨᱮ ᱢᱮᱱᱟᱜ ᱟᱠᱟᱫ ᱠᱚᱣᱟ ᱛᱟᱞᱮ ᱱᱩᱠᱩ᱾ ᱛᱟᱺᱜᱤ ᱟᱠᱟᱫ ᱠᱚᱣᱟᱞᱮ ᱛᱤᱱ ᱨᱮᱠᱚ ᱯᱟᱲᱟᱜᱼᱟ ᱟᱨ ᱤᱫᱤ ᱠᱚᱣᱟᱞᱮ ᱟᱨ ᱥᱮᱱ ᱠᱟᱛᱮᱱ ᱞᱟᱫ ᱦᱩᱭᱩᱜᱼᱟ ᱛᱮᱦᱮᱧ ᱫᱚ ᱡᱟᱹᱯᱩᱫ ᱡᱟᱹᱯᱩᱫ᱾ ᱞᱟᱫ ᱦᱟᱹᱠᱩ ᱡᱚᱢ ᱦᱩᱭᱩᱜᱼᱟ᱾ ᱜᱩᱲᱫᱟᱹᱣ ᱨᱩᱣᱟᱹᱲᱚᱜ ᱠᱟᱱ ᱜᱮᱭᱟ ᱪᱮ ᱠᱚ? ᱵᱟᱝ ᱜᱮ? ᱟᱨ ᱱᱚᱣᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱣᱟ ᱫᱚ ᱜᱟᱰᱟ ᱢᱩᱰᱩ ᱠᱟᱱᱟ᱾ ᱛᱚ ᱱᱚᱛᱮ ᱱᱚᱜᱼᱚᱭ ᱞᱟᱛᱟᱨ ᱥᱮᱱ ᱱᱚᱣᱟ ᱫᱚ ᱫᱷᱤᱨᱤ ᱫᱟᱨᱮ ᱠᱚ ᱢᱮᱱᱟᱜᱼᱟ ᱞᱟᱛᱟᱨ ᱥᱮᱱ ᱫᱚ᱾ ᱛᱚ ᱱᱚᱜᱼᱚᱭ ᱱᱚᱝᱠᱟ ᱢᱮᱱᱟᱜᱼᱟ᱾ ᱟᱨ ᱱᱚᱰᱮ ᱫᱚ ᱱᱟᱦᱟᱜ ᱮᱥᱠᱮᱯ ᱠᱚ ᱛᱚᱞ ᱧᱚᱜ ᱟᱠᱟᱜᱼᱟ ᱟᱹᱰᱤ ᱥᱮᱫᱟᱭ ᱫᱷᱟᱨᱟ ᱨᱮ᱾ ᱛᱚ ᱟᱫᱚ ᱱᱩᱠᱩ ᱜᱤᱫᱽᱨᱟᱹ ᱜᱮ ᱱᱟᱦᱟᱜ ᱱᱚᱰᱮ ᱠᱚ ᱫᱚᱱᱮᱜᱼᱟ, ᱧᱮᱞ ᱫᱟᱲᱮᱭᱟᱠᱚ ᱠᱟᱱ ᱜᱮᱭᱟ ᱵᱚᱱ ᱪᱮᱫ ᱞᱮᱠᱟ ᱠᱚ ᱫᱚᱱᱮᱜᱼᱟ᱾ ᱟᱨ ᱩᱱᱫᱤᱱ ᱫᱚ ᱛᱟᱦᱮᱱ ᱟᱞᱮ ᱜᱤᱫᱽᱨᱟᱹ ᱥᱚᱢᱚᱭ ᱫᱚ ᱟᱞᱮ ᱦᱚᱸᱞᱮ ᱫᱚᱱ ᱜᱮ ᱛᱟᱦᱮᱱᱚᱜ᱾ ᱛᱚ ᱱᱚᱜᱼᱚᱭ ᱱᱚᱝᱠᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱱᱩᱠᱩ ᱧᱮᱞᱛᱮ, ᱥᱮᱫᱟᱭ ᱠᱟᱛᱷᱟ ᱠᱚ ᱩᱭᱦᱟᱹᱨ ᱦᱮᱡ ᱜᱚᱫᱚᱜ ᱠᱟᱱᱟ᱾ ᱛᱚ ᱟᱹᱰᱤ ᱜᱮ ᱜᱷᱟᱹᱛᱤᱨᱟ ᱱᱚᱰᱮ, ᱟᱨ ᱞᱟᱛᱟᱨ ᱨᱮ ᱚᱱᱟ ᱫᱷᱤᱨᱤ ᱠᱚ ᱢᱮᱱᱟᱜᱼᱟ, ᱟᱨ ᱚᱱᱮ ᱚᱱᱠᱟ ᱥᱟᱭᱤᱰ ᱥᱟᱭᱤᱰ ᱛᱮ ᱫᱟᱨᱮ ᱠᱚ ᱢᱮᱱᱟᱜᱼᱟ᱾ ᱟᱨ ᱫᱟᱜ ᱫᱚ ᱦᱟᱱᱮ ᱪᱮᱛᱟᱱ ᱥᱮᱱ ᱠᱷᱚᱱᱟᱜ ᱟᱹᱰᱤ, ᱱᱚᱰᱮ ᱫᱚ ᱠᱟᱹᱴᱤᱡ ᱞᱟᱹᱴᱩ ᱫᱷᱟᱨᱟ ᱧᱚᱜᱼᱟ, ᱚᱱᱟᱛᱮ ᱪᱮᱛᱟᱱ ᱥᱮᱱ ᱫᱚ ᱢᱩᱰᱩ ᱞᱮᱠᱟ ᱢᱮᱱᱟᱜᱼᱟ, ᱛᱚ ᱱᱚᱰᱮ ᱫᱚ ᱱᱟᱦᱟᱜ ᱥᱠᱮᱯ ᱠᱚ ᱛᱚᱞ ᱟᱠᱟᱫᱼᱟ ᱥᱮ, ᱮᱱᱠᱷᱟᱱ ᱚᱱᱟᱛᱮ ᱯᱮᱨᱮᱡ ᱟᱠᱟᱱᱟ ᱫᱟᱜ ᱠᱚ ᱟᱹᱰᱤ ᱜᱟᱱ᱾ ᱛᱚ ᱱᱚᱜᱼᱚᱭ ᱛᱤᱱᱟᱹᱜ ᱪᱮᱦᱨᱟ ᱯᱟᱭᱨᱟᱜ ᱠᱟᱱᱟ ᱠᱚ᱾ ᱟᱨ ᱚᱠᱚᱭ ᱮᱱᱮᱡ ᱠᱚᱢᱟ ᱵᱟᱭ ᱜᱟᱱᱚᱜᱼᱟ, ᱠᱷᱟᱹᱞᱤ ᱱᱟᱣᱟ ᱫᱟᱜ ᱛᱮ ᱱᱟᱦᱟᱜ ᱫᱚᱱ ᱜᱮᱠᱚ ᱫᱚᱱ ᱵᱟᱲᱟᱭᱮᱫᱼᱟ ᱠᱚ᱾ ᱡᱟᱦᱟᱸ ᱛᱤᱥ ᱜᱮ ᱫᱟᱜ ᱯᱮᱨᱮᱡᱚᱜᱼᱟ ᱱᱚᱝᱠᱟ ᱥᱚᱠᱛᱚ ᱪᱮᱦᱮᱞ ᱵᱚᱦᱮᱞ, ᱛᱚ ᱩᱱ ᱡᱚᱦᱚᱜ ᱜᱮ ᱱᱚᱝᱠᱟ ᱜᱤᱫᱽᱨᱟᱹ ᱠᱚ ᱫᱚᱱ ᱵᱟᱲᱟᱭᱟᱠᱚ ᱟᱨ ᱟᱞᱮ ᱦᱚᱸ ᱛᱟᱦᱮᱱ ᱩᱱ ᱡᱚᱦᱚᱜ ᱜᱮ ᱱᱚᱝᱠᱟ ᱞᱮ ᱫᱚᱱᱮᱜᱼᱟ᱾ ᱟᱨ ᱦᱟᱱᱮ ᱦᱟᱱᱛᱮ ᱨᱮ ᱧᱮᱞ ᱫᱟᱲᱮᱭᱟᱜ ᱠᱟᱱ ᱜᱮᱭᱟ ᱵᱚᱱ, ᱚᱸᱰᱮ ᱠᱷᱚᱱᱟᱜ ᱫᱚ ᱫᱟᱜ ᱚᱰᱚᱠᱚᱜ ᱠᱟᱱᱟ ᱱᱟᱛᱮ ᱞᱟᱛᱟᱨ ᱥᱮᱱ᱾ ᱟᱨ ᱚᱱᱠᱟᱛᱮ ᱟᱹᱰᱤ ᱡᱤᱞᱤᱧ ᱪᱟᱞᱟᱣ ᱟᱠᱟᱱᱟ, ᱞᱟᱹᱭᱟᱠᱚ ᱱᱚᱣᱟ ᱦᱚᱸ ᱠᱷᱟᱲᱟᱝ ᱜᱟᱰᱟ ᱥᱮᱱ ᱨᱮ ᱚᱠᱟ ᱥᱮᱫ ᱨᱮ ᱢᱮᱥᱟ ᱟᱠᱟᱱᱟ᱾ ᱛᱚ ᱱᱚᱜᱼᱚ ᱱᱚᱛᱮ, ᱟᱨ ᱚᱱᱮ ᱚᱱᱛᱮ ᱨᱮᱫᱚ ᱵᱟᱲᱮ ᱫᱟᱨᱮ ᱢᱮᱱᱟᱜᱼᱟ, ᱟᱹᱰᱤ ᱞᱟᱹᱴᱩ ᱜᱮᱭᱟ᱾ ᱟᱨ ᱱᱚᱜᱼᱚ ᱱᱚᱝᱠᱟ ᱢᱮᱱᱟᱜᱼᱟ, ᱱᱚᱜᱼᱚ ᱱᱚᱛᱮ ᱠᱷᱚᱱᱟᱜ ᱦᱚᱸ ᱫᱟᱜ ᱱᱚᱜᱼᱚ ᱱᱚᱣᱟ ᱯᱟᱥᱴᱟ ᱦᱚᱸ ᱱᱚᱜᱼᱚ ᱱᱚᱝᱠᱟ ᱛᱚᱞ ᱟᱠᱟᱫᱼᱟ ᱠᱚ, ᱱᱚᱜᱼᱚᱭ ᱢᱩᱱᱜᱟᱹ ᱫᱟᱨᱮ ᱠᱚᱠᱚ ᱨᱚᱦᱚᱭ ᱟᱠᱟᱫᱼᱟ ᱱᱚᱰᱮ᱾ ᱛᱚ ᱱᱚᱜᱼᱚ ᱱᱚᱝᱠᱟ ᱢᱮᱱᱟᱜᱼᱟ᱾ ᱟᱨ ᱵᱟᱱᱟᱨ ᱯᱟᱥᱴᱟ ᱛᱮ ᱫᱟᱜ ᱫᱚ ᱚᱰᱚᱠᱚᱜ ᱠᱟᱱᱟ᱾ ᱡᱟᱦᱟᱸ ᱦᱟᱱᱮ ᱦᱤᱨᱟᱠᱩᱫ ᱰᱮᱢ ᱠᱚ ᱞᱮᱠᱟ ᱵᱚᱱ, ᱰᱮᱢ ᱠᱚ ᱵᱟᱨ ᱯᱮ, ᱦᱳᱭ, ᱟᱹᱰᱤ ᱜᱟᱱ ᱜᱮᱴ ᱛᱟᱦᱮᱸ ᱠᱚᱜᱼᱟ, ᱱᱚᱰᱮ ᱫᱚ ᱵᱟᱨᱭᱟ ᱜᱮ ᱢᱮᱱᱟᱜᱼᱟ᱾ ᱦᱟᱱᱟ ᱢᱩᱪᱟᱹᱫ ᱨᱮ ᱢᱤᱫᱴᱤᱡ ᱟᱨ ᱱᱚᱣᱟ ᱢᱩᱪᱟᱹᱫ ᱨᱮ ᱢᱤᱫᱴᱤᱡ᱾ ᱛᱚ ᱦᱟᱱᱟ ᱯᱟᱥᱴᱟ ᱛᱮ ᱟᱫᱷᱟᱱ ᱚᱰᱚᱠᱚᱜ ᱠᱟᱱᱟ ᱫᱟᱜ ᱟᱨ ᱱᱚᱣᱟ ᱯᱟᱥᱴᱟ ᱛᱮ ᱟᱫᱷᱟᱱ᱾ ᱩᱱᱠᱩ ᱜᱤᱫᱽᱨᱟᱹ ᱠᱚ ᱯᱩᱨᱟᱹ ᱵᱚᱨᱥᱟᱛᱤ ᱟᱛᱮᱱ ᱠᱚ ᱦᱮᱡ ᱟᱠᱟᱱᱟ, ᱩᱱᱤ ᱦᱩᱰᱤᱧ ᱦᱩᱰᱤᱧ ᱜᱤᱫᱽᱨᱟᱹ ᱫᱚ᱾ ᱟᱨ ᱚᱱᱮ ᱵᱟᱹᱞᱴᱤᱱ ᱠᱚ ᱛᱟᱠᱚ, ᱱᱩᱠᱩ ᱫᱚ ᱛᱟᱦᱮᱱ ᱜᱩᱰᱩ ᱜᱚᱡ ᱠᱚ ᱪᱟᱞᱟᱣ ᱞᱮᱱ ᱛᱟᱦᱮᱱᱚᱜ, ᱛᱚ ᱨᱩᱣᱟᱹᱲ ᱡᱚᱦᱚᱜ ᱠᱚ ᱜᱚᱡ ᱦᱩᱭ ᱠᱟᱛᱮ ᱱᱚᱜᱼᱚᱭ ᱨᱩᱣᱟᱹᱲ ᱡᱚᱦᱚᱜ ᱠᱚ ᱯᱟᱭᱨᱟ ᱛᱟᱨᱟᱜ ᱠᱟᱱᱟ᱾ ᱛᱚ ᱱᱟᱣᱟ ᱫᱟᱜ ᱢᱟ ᱵᱟᱭ ᱥᱟᱢᱵᱲᱟᱣ ᱜᱚᱫᱚᱜᱼᱟ ᱥᱮ ᱞᱚᱵ ᱠᱚ, ᱛᱚ ᱚᱱᱟ ᱠᱷᱟᱹᱛᱤᱨ ᱦᱟᱸᱜ ᱫᱟᱜ ᱠᱚ ᱧᱮᱞ ᱜᱚᱫ ᱠᱮᱫ ᱠᱷᱟᱱ ᱱᱟᱣᱟ ᱜᱮ ᱯᱮᱨᱮᱡ ᱜᱚᱫ ᱮᱱᱟ᱾ ᱮᱱᱠᱷᱟᱱ ᱱᱚᱜᱼᱚ ᱱᱚᱝᱠᱟ ᱠᱚ ᱫᱚᱱ ᱛᱟᱨᱟᱭᱮᱫᱼᱟ ᱠᱚ᱾ ᱱᱩᱠᱩ ᱯᱩᱱᱭᱟᱹ ᱜᱤᱫᱽᱨᱟᱹ ᱠᱚ ᱯᱟᱭᱨᱟ ᱠᱚ ᱮᱦᱚᱵ ᱠᱮᱜᱼᱟ ᱫᱚᱱ ᱠᱟᱛᱮ ᱢᱚᱬᱮ ᱦᱚᱲ ᱟᱠᱚ᱾ ᱛᱚ ᱦᱟᱱᱮ ᱦᱟᱱᱛᱮ ᱫᱷᱟᱨᱟ ᱫᱚ ᱟᱹᱛᱩ ᱟᱹᱛᱩ ᱵᱩᱡᱷᱟᱹᱣᱟ, ᱟᱫᱚ ᱚᱱᱮ ᱦᱟᱱᱛᱮ ᱦᱚᱸ ᱱᱟᱥᱮ ᱜᱷᱟᱹᱴᱤ ᱧᱚᱜ ᱟᱠᱟᱫ ᱠᱚ ᱥᱮ, ᱚᱱᱠᱟ ᱛᱮᱦᱚᱸ ᱛᱚᱞ ᱧᱚᱜ ᱟᱠᱟᱫ ᱠᱚ᱾ ᱟᱫᱚ ᱚᱱᱟ ᱟᱹᱛᱩ ᱞᱮᱠᱟ ᱵᱟᱭ ᱵᱩᱡᱷᱟᱹᱣᱟ, ᱵᱟᱠᱷᱟᱱ ᱩᱱᱫᱤᱱ ᱫᱷᱟᱨᱟ ᱫᱚ ᱛᱟᱦᱮᱱ ᱦᱟᱱᱛᱮ ᱫᱚ ᱡᱟᱦᱟᱸ ᱧᱮᱞᱚᱜ ᱠᱟᱱᱟ ᱚᱱᱮ ᱫᱟᱨᱮ ᱠᱚ, ᱛᱚ ᱚᱱᱟ ᱯᱟᱥᱴᱟ ᱛᱮᱫᱚ ᱛᱟᱦᱮᱱ ᱵᱟᱭ ᱛᱚᱞᱟ᱾ ᱛᱚ ᱱᱟᱛᱮ ᱠᱷᱚᱱᱟᱜ ᱥᱚᱠᱛᱚ ᱫᱟᱜ ᱦᱤᱡᱩᱜ ᱡᱚᱠᱷᱚᱱ ᱚᱱᱛᱮ ᱟᱹᱛᱩ ᱢᱮ ᱞᱮᱠᱟᱢ ᱵᱩᱡᱷᱟᱹᱣᱟ ᱚᱱᱠᱟ᱾ ᱛᱚ ᱵᱚᱛᱚᱨ ᱵᱚᱛᱚᱨ ᱜᱮ ᱵᱩᱡᱷᱟᱹᱜᱼᱟ, ᱟᱫᱚ ᱜᱤᱫᱽᱨᱟᱹ ᱡᱚᱦᱚᱜ ᱫᱚ ᱯᱟᱭᱨᱟ ᱫᱟᱲᱮᱭᱟᱜ ᱜᱮᱫᱚ ᱵᱚᱱ᱾ ᱥᱟᱞᱟᱥ ᱦᱚᱲ ᱫᱚ ᱟᱹᱰᱤ ᱡᱳᱨ ᱵᱚᱛᱚᱨ ᱵᱩᱡᱷᱟᱹᱜᱼᱟ᱾ ᱟᱨ ᱩᱱᱫᱤᱱ ᱫᱚ ᱛᱟᱦᱮᱱ ᱱᱚᱰᱮ ᱫᱚᱱ ᱠᱟᱛᱮ ᱱᱟᱜ ᱯᱮ ᱫᱷᱟᱨᱟ ᱨᱮ ᱚᱱᱠᱟᱛᱮ ᱚᱰᱚᱠ ᱛᱟᱦᱮᱱᱚᱜ᱾ ᱛᱚ ᱱᱤᱭᱟᱹ ᱫᱷᱟᱣ ᱫᱚ ᱜᱚᱴᱟ ᱯᱟᱥᱴᱟ ᱛᱮ ᱮᱥᱮᱫ ᱟᱠᱟᱱ ᱛᱮ ᱚᱸᱰᱮ ᱜᱮ ᱫᱚᱱ ᱜᱚᱫᱮᱜᱼᱟ ᱠᱚ ᱟᱨ ᱚᱸᱰᱮ ᱜᱮᱠᱚ ᱨᱟᱠᱟᱵ ᱜᱚᱫᱚᱜ ᱠᱟᱱᱟ᱾ ᱚᱱᱮ ᱚᱱᱠᱟ ᱫᱚᱱ ᱜᱚᱫᱮᱜᱼᱟ ᱠᱚ, ᱚᱱᱮ ᱟᱨ ᱚᱸᱰᱮ ᱜᱮ ᱫᱚᱱ ᱠᱟᱛᱮ ᱨᱟᱠᱟᱵ᱾ ᱛᱚ ᱱᱚᱰᱮ ᱠᱟᱠᱟ ᱛᱟᱠᱚᱣᱟᱜ ᱯᱟᱲ ᱨᱮ ᱰᱟᱹᱝᱨᱤ ᱠᱚ ᱯᱮᱨᱮᱡ ᱟᱠᱟᱱᱟ ᱯᱩᱨᱟᱹ᱾ ᱚᱱᱛᱮ ᱞᱟᱜᱟ ᱛᱟᱨᱟ ᱠᱟᱠᱚ ᱵᱤᱱ᱾ ᱡᱟᱹᱯᱩᱫ ᱡᱟᱹᱯᱩᱫ ᱦᱟᱸᱰᱮ ᱠᱚ ᱡᱚᱢ ᱡᱚᱝᱟᱜ ᱠᱟᱱᱟ᱾ ᱛᱚ ᱵᱮᱸᱜᱟᱲ ᱵᱟᱲᱜᱮ ᱨᱮ ᱠᱚ ᱪᱟᱦᱟᱵ ᱟᱛᱮᱱ ᱠᱚ ᱡᱚᱢᱮ᱾ ᱩᱱᱤ ᱦᱚᱨᱦᱚᱭᱤᱡ ᱦᱚᱸ ᱠᱷᱟᱹᱞᱤ ᱜᱮ ᱵᱟᱭ ᱞᱟᱜᱟ ᱠᱟᱱᱟ, ᱚᱸᱰᱮ ᱢᱮᱱᱟᱭᱟ ᱩᱱᱤ ᱟᱨᱟᱜ ᱫᱚᱛᱚ᱾ ᱦᱮᱸ! ᱞᱟᱜᱟ ᱞᱮᱠᱚ ᱜᱮᱵᱚᱱ᱾ ᱚᱱᱟ ᱡᱷᱟᱹᱱᱴᱤ ᱯᱟᱨᱚᱢ ᱨᱮ ᱢᱤᱱᱟᱹᱧᱟ, ᱥᱮᱱ ᱞᱮᱱ ᱜᱮᱵᱚᱱ ᱦᱟᱱᱛᱮ᱾ ᱱᱚᱜᱼᱚᱭ ᱱᱚᱣᱟ ᱵᱟᱹᱞᱴᱤᱱ ᱨᱮ ᱱᱩᱠᱩ ᱠᱚᱢ ᱫᱷᱟᱨᱟ ᱞᱮ ᱠᱚᱴᱟ ᱛᱟᱨᱟ ᱠᱮᱫ ᱠᱚᱣᱟ᱾ ᱮᱱᱟᱝ ᱚᱰᱟᱣ ᱥᱟᱶ ᱛᱤᱧ ᱞᱟᱹᱭᱟ, ᱚᱰᱟᱣ ᱠᱟᱛᱮᱱ ᱠᱤᱪᱷᱤ ᱜᱷᱟᱹᱲᱤᱡ ᱯᱚᱨᱮ ᱞᱮ ᱛᱟᱺᱜᱤ ᱧᱚᱜ ᱞᱮᱫ ᱠᱚᱣᱟ ᱟᱨ ᱟᱹᱜᱩ ᱛᱟᱨᱟ ᱠᱮᱫ ᱠᱚᱣᱟᱞᱮ ᱱᱩᱠᱩ ᱛᱟᱨᱟᱝ᱾ ᱟᱹᱰᱤ ᱪᱮᱦᱨᱟ ᱦᱟᱹᱠᱩ ᱠᱟᱱᱟ ᱠᱚ, ᱡᱷᱤᱢᱨᱤ ᱦᱟᱹᱠᱩ ᱫᱚ ᱥᱟᱯᱷᱟ ᱜᱮ᱾ ᱱᱩᱠᱩ ᱰᱟᱹᱴᱠᱟᱹ ᱠᱟᱱᱟ ᱠᱚ᱾ ᱮᱱᱟᱝ ᱫᱚᱧ ᱢᱮᱱᱟ ᱯᱩᱴᱷᱤ ᱦᱟᱹᱠᱩ ᱠᱟᱱᱟ ᱠᱚ ᱯᱟᱞᱮᱱᱚᱜ, ᱵᱟᱝ ᱠᱟᱱᱟ ᱠᱚ, ᱰᱟᱹᱴᱠᱟᱹ ᱦᱟᱹᱠᱩ᱾ ᱟᱹᱰᱤ ᱪᱮᱦᱨᱟ ᱠᱚ ᱧᱮᱞᱚᱜ ᱠᱟᱱᱟ, ᱥᱟᱯᱷᱟ ᱜᱮᱭᱟ ᱠᱚ᱾ ᱛᱚ ᱱᱩᱠᱩ ᱟᱹᱨᱩᱵ ᱠᱚᱣᱟ ᱱᱟᱦᱟᱜ ᱵᱚᱱ ᱟᱨ ᱞᱟᱫ ᱦᱩᱭᱩᱜᱼᱟ᱾ ᱛᱮᱦᱮᱧ ᱫᱚ ᱞᱟᱫ ᱠᱚ ᱡᱚᱢ ᱦᱩᱭᱩᱜᱼᱟ᱾ ᱥᱟᱥᱟᱝ ᱥᱟᱠᱟᱢ᱾ ᱦᱮᱸ, ᱦᱳᱭ᱾ ᱥᱟᱥᱟᱝ ᱥᱟᱠᱟᱢ ᱟᱹᱜᱩ ᱠᱮᱜᱼᱟᱹᱧ ᱟᱨ ᱱᱩᱠᱩ ᱦᱟᱹᱠᱩ ᱟᱭᱳᱭ ᱟᱹᱨᱩᱵ ᱦᱩᱭ ᱠᱮᱫ ᱠᱚᱣᱟ᱾ ᱱᱩᱠᱩ ᱛᱟᱨᱟ ᱪᱤᱭᱟᱹ ᱵᱩᱥᱟᱹᱜ ᱥᱤᱢ ᱠᱚ ᱱᱚᱜᱼᱚᱭ ᱪᱟᱨᱟ ᱠᱚ ᱮᱨ ᱟᱠᱟᱫ ᱠᱚᱣᱟ᱾ ᱱᱮᱜᱼᱮ ᱱᱤᱱᱟᱹᱜ ᱢᱮᱱᱟᱜ ᱠᱚᱣᱟ᱾ ᱱᱩᱠᱩ ᱛᱟᱨᱟᱝ ᱟᱹᱰᱤ ᱜᱟᱱ ᱟᱠᱚ᱾ ᱫᱟᱜ ᱡᱟᱹᱯᱩᱫ ᱤᱫᱤ ᱛᱮ ᱟᱹᱰᱤ ᱫᱤᱱ ᱵᱚᱱ ᱛᱟᱦᱮᱸ ᱜᱚᱫ ᱮᱱᱟ ᱡᱟᱱᱟᱢ ᱚᱲᱟᱜ ᱨᱮ᱾ ᱡᱟᱹᱯᱩᱫ ᱜᱮ ᱵᱟᱭ ᱵᱟᱹᱜᱤᱭᱟᱵᱚᱱ ᱠᱟᱱᱟ᱾ ᱛᱚ ᱡᱟᱹᱯᱩᱫ ᱦᱤᱱᱟᱹᱝ ᱵᱟᱝ ᱦᱩᱭ ᱠᱚᱜ ᱠᱷᱟᱱ ᱱᱩᱱᱟᱹᱜ ᱫᱤᱱ ᱫᱚ ᱵᱟᱵᱚᱱ ᱛᱟᱦᱮᱸ ᱠᱚᱜᱼᱟ, ᱞᱚᱜᱚᱱ ᱜᱮ ᱦᱤᱱᱟᱹᱝ ᱵᱚᱱ ᱨᱩᱣᱟᱹᱲ ᱠᱚᱜᱼᱟ᱾ 2-3 ᱫᱤᱱ ᱛᱟᱦᱮᱸ ᱠᱟᱛᱮ ᱛᱚ ᱱᱚᱜᱼᱚᱭ ᱟᱹᱰᱤ ᱫᱤᱱ ᱦᱩᱭ ᱜᱚᱫ ᱮᱱᱟ, 3-4 ᱫᱤᱱ᱾ ᱡᱟᱱᱟᱢ ᱚᱲᱟᱜ ᱨᱮᱫᱚ ᱠᱩᱥᱤ ᱜᱮ ᱵᱩᱡᱷᱟᱹᱜᱼᱟ ᱵᱩᱡᱷᱟᱹᱣ ᱫᱚ᱾ ᱡᱟᱱᱟᱢ ᱚᱲᱟᱜ ᱨᱮ ᱛᱟᱦᱮᱸ ᱞᱟᱹᱜᱤᱫ ᱵᱟᱦᱟᱱᱟ ᱜᱮᱵᱚᱱ ᱧᱟᱢᱟ ᱪᱮᱫ ᱞᱮᱠᱟᱨᱮ, ᱪᱮᱫ ᱞᱮᱠᱟᱨᱮ ᱰᱷᱮᱨ ᱫᱤᱱᱤᱧ ᱛᱟᱦᱮᱱᱟ᱾ ᱛᱚ ᱱᱤᱭᱟᱹ ᱫᱷᱟᱣ ᱩᱛᱟᱹᱨ ᱦᱟᱸᱜ ᱟᱹᱰᱤ ᱫᱤᱱ ᱛᱟᱦᱮᱸ ᱦᱩᱭᱮᱱᱟ᱾ ᱟᱨ ᱱᱤᱛᱚᱝ ᱦᱚᱸ ᱧᱩᱨᱮᱫ ᱜᱮᱭᱟ ᱫᱟᱜ, ᱯᱩᱨᱟᱹ ᱞᱚᱦᱚᱫ ᱠᱟᱱᱟ᱾ ᱛᱚ ᱱᱚᱜᱼᱚ ᱱᱚᱝᱠᱟ ᱛᱟᱵᱚᱱ᱾ ᱟᱨ ᱡᱟᱦᱟᱸ ᱯᱨᱳᱜᱨᱟᱢ ᱞᱟᱹᱜᱤᱫ ᱵᱚᱱ ᱦᱮᱡ ᱞᱮᱱ ᱛᱟᱦᱮᱱᱚᱜ ᱯᱟᱛᱟ ᱧᱮᱞ ᱠᱚ, ᱚᱱᱟ ᱠᱚᱢᱟ ᱵᱟᱝ ᱜᱟᱱ ᱞᱮᱱᱟ᱾ ᱟᱨ ᱚᱲᱟᱜ ᱨᱮᱜᱮ ᱛᱟᱦᱮᱸ ᱛᱮ ᱱᱚᱜᱼᱚᱭ ᱵᱤᱛᱟᱹᱣ ᱮᱱᱟ ᱩᱱᱟᱹᱜ ᱫᱤᱱ, 4 ᱫᱤᱱ᱾ ᱛᱚ ᱱᱚᱜᱼᱚ ᱱᱚᱝᱠᱟ ᱛᱟᱵᱚᱱ᱾ ᱟᱨ ᱫᱟᱜ ᱠᱚ ᱱᱟᱦᱟᱜ ᱯᱷᱟᱫᱟᱭ ᱠᱷᱟᱱᱮ ᱜᱟᱯᱟ ᱠᱚᱛᱮ ᱫᱚᱵᱚᱱ ᱨᱩᱣᱟᱹᱲᱟ᱾ ᱛᱚ ᱯᱷᱟᱫᱟᱭᱮᱫᱼᱟᱭ ᱪᱮ ᱱᱟᱦᱟᱜ ᱵᱟᱝ ᱜᱮ᱾ ᱟᱨ ᱱᱚᱜᱼᱚ ᱱᱚᱝᱠᱟ ᱢᱮᱱᱟᱜᱼᱟ, ᱛᱤᱱᱟᱹᱜ ᱪᱮᱦᱨᱟ ᱧᱮᱞᱚᱜ ᱠᱟᱱᱟ᱾ ᱯᱩᱨᱟᱹ᱾ ᱟᱨ ᱦᱟᱱᱛᱮ ᱢᱩᱰᱩ ᱥᱮᱱ ᱠᱷᱚᱱᱟᱜ ᱫᱟᱜ ᱥᱟᱰᱮ ᱟᱸᱡᱚᱢᱚᱜ ᱠᱟᱱᱟ᱾ ᱠᱷᱟᱯᱨᱟ ᱚᱲᱟᱜ ᱫᱚ ᱟᱹᱰᱤ ᱪᱮᱦᱨᱟ ᱧᱮᱞᱚᱜᱼᱟ, ᱱᱚᱝᱠᱟ ᱟᱹᱪᱩᱨ ᱚᱲᱟᱜ ᱛᱟᱦᱮᱸ ᱠᱚᱜ ᱠᱷᱟᱱ᱾ ᱱᱚᱜᱼᱚᱭ ᱛᱤᱱᱟᱹᱜ ᱪᱮᱦᱨᱟ ᱧᱮᱞᱚᱜ ᱠᱟᱱᱟ᱾ ᱛᱚ ᱱᱚᱣᱟ ᱛᱟᱞᱟ ᱨᱮᱱᱟᱜ ᱫᱚ ᱛᱟᱞᱟ ᱵᱟ ᱛᱟᱠᱚᱣᱟᱜ ᱠᱟᱱᱟ, ᱟᱨ ᱦᱟᱱᱟ ᱢᱩᱪᱟᱹᱫ ᱨᱮᱱᱟᱜ ᱫᱚ ᱠᱟᱠᱟ ᱛᱟᱠᱚᱣᱟᱜ᱾ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱱᱤᱛᱚᱜ ᱢᱟ ᱫᱟᱜ ᱥᱟᱯᱷᱟ ᱠᱮᱜᱼᱟ ᱪᱮ ᱠᱷᱟᱯᱨᱟ ᱠᱚ ᱯᱩᱨᱟᱹ ᱥᱟᱯᱷᱟ ᱜᱮ ᱧᱮᱞᱚᱜ ᱠᱟᱱᱟ᱾ ᱱᱚᱜᱼᱚᱭ ᱱᱚᱝᱠᱟ ᱛᱟᱵᱚ ᱢᱮᱱᱟᱜᱼᱟ᱾ ᱟᱨ ᱱᱚᱛᱮ ᱫᱚ ᱟᱵᱚ ᱥᱟᱢᱱᱟ ᱱᱚᱜᱼᱚᱭ, ᱟᱨ ᱠᱩᱞᱦᱤ ᱨᱮᱱᱟᱜ ᱚᱵᱚᱥᱛᱟ ᱢᱟ ᱱᱚᱜᱼᱚᱭ ᱱᱚᱝᱠᱟ ᱫᱟᱜ ᱡᱟᱹᱯᱩᱫ ᱛᱮ᱾ ᱟᱹᱰᱤ ᱡᱟᱞᱟ ᱜᱮᱢ ᱵᱩᱡᱷᱟᱹᱣᱟ, ᱠᱷᱟᱹᱞᱤ 3-4 ᱫᱤᱱ ᱦᱩᱭᱱᱟ ᱱᱚᱜᱼᱚᱭ ᱡᱟᱹᱯᱩᱫ ᱜᱮ ᱵᱟᱭ ᱛᱷᱤᱨᱮᱜᱼᱟᱭ᱾ ᱟᱨ ᱡᱚᱢ ᱧᱩ ᱡᱟᱠᱮ ᱡᱟᱦᱟᱸ ᱢᱩᱥᱠᱤᱞ᱾ ᱟᱵᱚ ᱢᱟ ᱩᱢᱩᱞ ᱨᱮᱵᱚᱱ ᱡᱚᱢᱮᱜᱼᱟ, ᱛᱚ ᱢᱮᱨᱚᱢ ᱠᱚ ᱰᱟᱹᱝᱨᱤ ᱠᱚ ᱡᱚᱢ ᱧᱩ ᱡᱟᱠᱮ ᱠᱚ ᱢᱩᱥᱠᱤᱞᱚᱜ ᱠᱟᱱᱟ᱾ ᱛᱚ ᱱᱚᱜᱼᱚᱭ ᱪᱟᱞᱟᱣ ᱞᱮᱱ ᱛᱟᱦᱮᱱ ᱠᱚ ᱟᱭᱳ ᱛᱟᱠᱚ ᱯᱟᱞᱦᱟ ᱟᱹᱜᱩ, ᱱᱩᱠᱩ ᱢᱮᱨᱚᱢ ᱡᱮᱠᱷᱟ, ᱟᱨ ᱟᱹᱛᱤᱧ ᱢᱟ ᱱᱩᱠᱩ ᱫᱟᱜ ᱡᱚᱢ ᱢᱟ ᱵᱟᱠᱚ ᱟᱹᱛᱤᱧᱟ, ᱛᱚ ᱚᱱᱟ ᱠᱷᱟᱹᱛᱤᱨ ᱯᱟᱞᱦᱟ ᱜᱮᱠᱚ ᱟᱹᱜᱩ ᱟᱠᱟᱫ ᱠᱚᱣᱟ ᱱᱩᱠᱩ᱾ ᱩᱱᱤ ᱢᱤᱫᱴᱤᱡ, ᱩᱱᱤ ᱫᱚ ᱫᱟᱜ ᱥᱮᱱ ᱚᱰᱚᱠ ᱮᱱᱟᱭ ᱱᱤᱛᱚᱝ ᱜᱮ᱾ ᱱᱚᱜᱼᱚᱭ ᱱᱚᱰᱮ ᱢᱮᱱᱟᱜ ᱠᱚᱣᱟ ᱱᱩᱠᱩ ᱯᱩᱱᱭᱟᱹ᱾ ᱛᱚ ᱱᱚᱜᱼᱚ ᱱᱚᱝᱠᱟ ᱟᱠᱟ ᱟᱠᱟᱫ ᱠᱚᱣᱟ ᱠᱚ, ᱮᱱᱠᱷᱟᱱ ᱱᱚᱣᱟ ᱫᱚ ᱡᱚᱢ ᱡᱚᱦᱚᱜ ᱠᱚ ᱥᱩᱵᱤᱫᱷᱟᱜᱼᱟ, ᱫᱟᱨᱮ ᱞᱮᱠᱟ ᱠᱚ ᱵᱩᱡᱷᱟᱹᱣᱟ᱾ ᱟᱨ ᱫᱚᱦᱚ ᱠᱟᱜ ᱠᱷᱟᱱ ᱚᱱᱟ ᱫᱚ ᱵᱟᱠᱚ ᱡᱚᱢᱟ ᱢᱮᱨᱚᱢ ᱫᱚ, ᱱᱚᱝᱠᱟᱢ ᱟᱠᱟ ᱠᱟᱠᱚ ᱠᱷᱟᱱ ᱰᱤᱰᱤ ᱟᱛᱮᱱ ᱠᱚ ᱡᱚᱢᱟ᱾ ᱛᱚ ᱱᱚᱜᱼᱚᱭ ᱟᱹᱜᱩ ᱟᱠᱟᱫ ᱠᱚᱣᱟ ᱠᱚ ᱡᱚᱢ᱾ ᱟᱨ ᱱᱩᱠᱩ ᱛᱟᱨᱟᱝ ᱪᱮᱫ ᱱᱟᱹᱲᱤ ᱠᱚ, ᱱᱚᱜᱼᱚᱭ ᱵᱩᱨᱩ ᱫᱤᱥᱚᱢ ᱢᱟ ᱟᱹᱰᱤ ᱜᱟᱱ ᱪᱮᱫ ᱯᱟᱞᱦᱟ ᱠᱚ ᱧᱟᱢᱚᱜᱼᱟ, ᱚᱱᱟ ᱫᱚ ᱫᱟᱹᱭᱦᱟᱹ ᱫᱟᱨᱮ ᱠᱟᱱᱟ, ᱫᱟᱹᱭᱦᱟᱹ ᱯᱟᱞᱦᱟ, ᱱᱚᱣᱟ ᱫᱚ ᱠᱟᱲᱠᱮ᱾ ᱟᱨ ᱱᱚᱜᱼᱚ ᱱᱚᱣᱟ ᱫᱚ ᱪᱮᱫ ᱱᱟᱹᱲᱤ ᱠᱚ ᱡᱚᱢ, ᱛᱚ ᱱᱩᱠᱩ ᱡᱚᱢᱮᱜᱼᱟ ᱠᱚ, ᱰᱤᱰᱤ ᱟᱛᱮᱱ ᱠᱚ ᱡᱚᱢ ᱵᱟᱲᱟ ᱠᱮᱜᱼᱟ᱾ ᱛᱚ ᱞᱟᱹᱴᱩ ᱞᱟᱹᱴᱩ ᱠᱚ, ᱪᱮᱫ ᱞᱮᱠᱟᱭ ᱰᱤᱰᱤᱭᱮᱱᱟᱭ᱾ ᱧᱩᱛ ᱨᱮ ᱦᱮᱸᱫᱮ ᱜᱮ ᱵᱟᱝ ᱧᱮᱞ ᱧᱟᱢᱚᱜ ᱠᱟᱱᱟ᱾ ᱟᱨ ᱱᱩᱠᱤᱱ ᱵᱟᱨᱭᱟ ᱞᱟᱹᱴᱩ ᱞᱟᱹᱴᱩ ᱠᱤᱱ, ᱛᱚ ᱱᱚᱜᱼᱚ ᱱᱚᱝᱠᱟ ᱡᱚᱢ ᱵᱟᱲᱟᱭᱮᱜᱼᱟ ᱠᱚ᱾ ᱟᱨ ᱫᱟᱜ ᱢᱟ ᱵᱟᱭ ᱛᱷᱤᱨᱮᱫ ᱜᱮᱭᱟ᱾ ᱱᱚᱰᱤᱭᱟᱹ ᱫᱟᱨᱮ ᱛᱟᱵᱚᱱ ᱱᱚᱜᱼᱚᱭ ᱛᱚ ᱠᱚᱢ ᱫᱷᱟᱨᱟ ᱡᱚ ᱟᱠᱟᱱᱟ, ᱟᱨ ᱟᱫᱷᱟᱱ ᱫᱚ ᱫᱟᱨᱮ ᱨᱮᱜᱮ ᱨᱚᱦᱚᱲ ᱮᱱᱟ, ᱚᱱᱮ ᱚᱱᱠᱟ ᱵᱮᱥᱛᱮ ᱵᱟᱭ ᱡᱚ, ᱡᱚ ᱫᱚ ᱡᱚ ᱞᱮᱱᱟ, ᱵᱟᱭ ᱞᱟᱹᱴᱩ ᱫᱟᱲᱮᱭᱟᱫᱟ, ᱚᱱᱟ ᱦᱩᱰᱤᱧ ᱨᱮᱜᱮ ᱨᱚᱦᱚᱲ ᱮᱱᱟ᱾ ᱟᱨ ᱵᱟᱹᱨᱩ ᱫᱟᱨᱮ ᱱᱤᱭᱟᱹ ᱫᱷᱟᱣ ᱫᱚ ᱵᱟᱭ ᱡᱚ ᱞᱮᱱᱟ᱾ ᱛᱚ ᱱᱚᱜᱼᱚ ᱱᱚᱝᱠᱟ ᱛᱟᱵᱚᱱ, ᱟᱨ ᱡᱟᱹᱯᱩᱫ ᱡᱟᱹᱯᱩᱫ ᱢᱩᱱᱜᱟᱹ ᱟᱲᱟᱜ ᱱᱚᱰᱮ ᱠᱷᱚᱱᱟᱜ ᱜᱮ ᱥᱮᱴᱮᱨᱚᱜ ᱠᱟᱱᱟ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱡᱟᱹᱯᱩᱫ ᱡᱟᱹᱯᱩᱫ ᱱᱚᱜᱼᱚᱭ ᱚᱠᱟ ᱥᱮᱱ ᱦᱚᱸ ᱵᱟᱭ ᱪᱟᱞᱟᱣ ᱦᱚᱪᱚ ᱟᱵᱚᱱ ᱠᱟᱱ ᱫᱚ, ᱮᱱᱠᱷᱟᱱ ᱚᱲᱟᱜ ᱠᱚᱨᱮ ᱜᱮ᱾ ᱛᱚ ᱟᱨ ᱠᱩᱥᱤᱭᱟᱜ ᱠᱷᱟᱱ ᱯᱮ ᱛᱟᱵᱚᱱ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾